ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱲᱟᱹ ᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱟᱯᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱪᱚᱴ ᱪᱟᱸᱫᱳ ᱟᱥᱤᱨᱵᱟᱫᱽ ᱛᱮ ᱱᱟᱯᱟᱭ ᱟᱨ ᱢᱚᱡᱽ ᱜᱮ ᱯᱟᱥᱮᱡ ᱢᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱢᱤᱱᱟᱹᱧᱟ᱾ ᱟᱫᱚ ᱛᱮᱦᱮᱧ ᱟᱨᱦᱚᱸ ᱢᱤᱫ ᱫᱷᱟᱣ ᱞᱟᱭᱤᱵᱷ ᱨᱤᱧ ᱦᱮᱡ ᱟᱠᱟᱱ ᱛᱟᱵᱚᱱᱟ ᱟᱯᱮ ᱠᱚ ᱥᱟᱞᱟᱜ ᱞᱟᱭᱤᱵᱷ ᱜᱟᱞᱢᱟᱨᱟᱜ ᱞᱟᱹᱜᱤᱫ ᱛᱮ᱾ ᱟᱫᱚ ᱫᱮᱞᱟ ᱞᱟᱭᱤᱵᱷ ᱥᱮᱥᱚᱱ ᱨᱮ ᱦᱤᱡᱩᱜ ᱛᱟᱵᱚᱱ ᱯᱮ ᱟᱨ ᱠᱚᱢᱮᱱᱴ ᱛᱟᱞᱟᱛᱮ ᱜᱟᱯᱟᱞ ᱢᱟᱨᱟᱜ ᱟᱵᱚᱱ᱾ ᱛᱮᱦᱮᱧᱟᱜ ᱜᱟᱯᱟᱞᱢᱟᱨᱟᱣ ᱫᱚ ᱵᱤᱥᱮᱥ ᱠᱟᱛᱮ ᱟᱞᱮᱭᱟᱜ ᱥᱩᱴᱤᱝ ᱠᱚᱨᱮᱱᱟᱜ ᱜᱮᱵᱚᱱ ᱜᱟᱞᱢᱟᱨᱟᱜᱼᱟ᱾ ᱛᱚ ᱦᱤᱡᱩᱜ ᱛᱟᱵᱚᱱ ᱯᱮ᱾ ᱱᱤᱛ ᱜᱮ ᱢᱤᱫ ᱥᱮᱫ ᱫᱟᱬᱟᱱ ᱪᱟᱞᱟᱣ ᱦᱩᱭ ᱞᱮᱱᱟ, ᱚᱱᱛᱮ ᱠᱷᱚᱱ ᱨᱩᱣᱟᱹᱲ ᱠᱟᱛᱮ ᱞᱟᱭᱤᱵᱷ ᱨᱤᱧ ᱦᱮᱡ ᱟᱠᱟᱱ ᱛᱟᱵᱚᱱᱟ᱾ ᱟᱨ ᱛᱮᱦᱮᱧ ᱟᱞᱮᱨᱮᱱ ᱜᱨᱩᱯ ᱨᱮᱱ ᱠᱤᱪᱷᱩ ᱠᱟᱞᱟᱠᱟᱨ ᱠᱚ, ᱠᱤᱪᱷᱩ ᱟᱨᱴᱤᱥᱴ ᱠᱚ, ᱨᱟᱭᱴᱟᱨ ᱠᱚ ᱦᱤᱡᱩᱜ ᱠᱟᱱ ᱛᱟᱞᱮᱭᱟᱠᱚ᱾ ᱟᱨ ᱚᱱᱟ ᱵᱤᱥᱚᱭ ᱛᱮᱦᱚᱸ ᱵᱚᱱ ᱜᱟᱞᱢᱟᱨᱟᱜᱼᱟ᱾ ᱠᱤᱪᱷᱩ ᱜᱟᱱ ᱜᱷᱟᱹᱲᱤᱡ ᱜᱮ ᱯᱟᱥᱮᱡ ᱠᱚ ᱱᱟᱦᱟᱜ ᱠᱚ ᱥᱮᱴᱮᱨᱚᱜᱼᱟ ᱱᱚᱰᱮ ᱤᱧ ᱴᱷᱮᱱ ᱜᱮ᱾ ᱟᱨ ᱥᱩᱴᱤᱝ ᱠᱚᱦᱚᱸ ᱢᱮᱱᱟᱜᱼᱟ᱾ ᱛᱚ ᱟᱯᱮ ᱞᱟᱭᱤᱵᱷ ᱨᱮ ᱦᱤᱡᱩᱜ ᱛᱟᱵᱚᱱ ᱯᱮ᱾ ᱢᱤᱫ ᱦᱚᱲᱮ ᱦᱮᱡ ᱠᱟᱱᱟ, ᱠᱚᱢᱮᱱᱴ ᱫᱟᱲᱮᱭᱟᱜ ᱟᱢ᱾ ᱛᱮᱦᱮᱧ ᱫᱚ ᱱᱚᱛᱮ ᱩᱱᱟᱹᱜ ᱥᱤᱛᱩᱝ ᱵᱟᱹᱱᱩᱜᱼᱟ, ᱜᱚᱨᱚᱢ ᱫᱚ ᱟᱹᱰᱤ ᱜᱚᱨᱚᱢ ᱠᱟᱱᱟ, ᱢᱮᱱᱠᱷᱟᱱ ᱥᱤᱛᱩᱝ ᱫᱚ ᱨᱤᱢᱤᱞ ᱧᱚᱜ ᱠᱟᱜ ᱛᱮ ᱩᱱᱟᱹᱜ ᱫᱚ ᱵᱟᱝ ᱥᱤᱛᱩᱝ ᱠᱟᱱᱟ᱾ ᱟᱫᱚ ᱩᱱᱟᱹᱜ ᱢᱚᱡᱽ ᱵᱟᱝ ᱵᱩᱡᱷᱟᱹᱜ ᱠᱟᱱᱟ᱾ ᱟᱨ ᱛᱮᱦᱮᱧ ᱫᱚ ᱦᱟᱸᱜ ᱟᱞᱮ ᱞᱮ ᱥᱩᱴᱤᱝᱟ ᱱᱟᱦᱟᱜ ᱯᱟᱥᱮᱡ, ᱯᱞᱟᱱ ᱞᱮ ᱵᱮᱱᱟᱣ ᱠᱟᱫᱟ ᱵᱟᱨᱭᱟ ᱥᱚᱨᱴ ᱯᱷᱤᱞᱢ ᱨᱮᱭᱟᱜ ᱥᱩᱴᱤᱝ᱾ ᱚᱱᱟᱛᱮ ᱟᱨᱴᱤᱥᱴ ᱠᱚᱠᱚ ᱦᱮᱡ ᱠᱟᱱᱟ᱾ ᱟᱫᱚ ᱟᱨᱴᱤᱥᱴ ᱠᱚᱫᱚ ᱤᱧ ᱴᱷᱮᱱ ᱟᱹᱣᱨᱤ ᱠᱚ ᱛᱤᱭᱳᱜᱟ, ᱚᱱᱟᱛᱮ ᱱᱤᱛᱚᱜ ᱫᱚ ᱵᱟᱹᱧ ᱩᱫᱩᱜ ᱫᱟᱲᱮᱭᱟᱯᱮᱭᱟ ᱱᱟᱦᱟᱜ᱾ ᱟᱨ ᱢᱟᱱᱣᱟ ᱫᱩᱞᱟᱹᱲ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱛᱚ ᱛᱮᱦᱮᱧ ᱱᱟᱦᱟᱜ ᱟᱞᱮᱭᱟᱜ ᱵᱟᱨᱭᱟ ᱪᱮᱱᱮᱞ ᱞᱟᱹᱜᱤᱫ ᱥᱩᱴᱤᱝ ᱦᱩᱭᱩᱜᱼᱟ ᱯᱟᱥᱮᱡ, ᱰᱟᱱᱥᱟᱨ ᱨᱤᱭᱟ ᱠᱳᱞ ᱤᱭᱩᱴᱩᱵᱽ ᱪᱮᱱᱮᱞ ᱟᱨ ᱢᱟᱱᱣᱟ ᱡᱩᱰᱟᱹᱥᱤ ᱞᱟᱹᱜᱤᱫ ᱦᱚᱸ᱾ ᱟᱨ ᱠᱤᱪᱷᱩ ᱜᱟᱱ ᱥᱩᱴᱤᱝ ᱠᱟᱛᱮ ᱞᱮ ᱫᱚᱦᱚ ᱠᱟᱫᱟ, ᱮᱰᱤᱴ ᱪᱟᱞᱟᱜ ᱠᱟᱱᱟ᱾ ᱟᱫᱚ ᱚᱱᱟ ᱦᱚᱸ ᱱᱟᱦᱟᱜ ᱟᱹᱰᱤ ᱩᱥᱟᱹᱨᱟ ᱜᱮ ᱟᱯᱞᱳᱰ ᱦᱩᱭᱩᱜᱼᱟ᱾ ᱟᱫᱚ ᱫᱮᱞᱟ ᱞᱟᱭᱤᱵᱷ ᱥᱮᱥᱚᱱ ᱨᱮ ᱦᱤᱡᱩᱜ ᱛᱟᱵᱚᱱ ᱯᱮ ᱟᱨ ᱜᱟᱯᱟᱞ ᱢᱟᱨᱟᱜ ᱟᱵᱚᱱ᱾ ᱟᱨ ᱟᱞᱮ ᱠᱚ ᱦᱤᱨᱳᱭᱤᱱ ᱠᱚᱫᱚ ᱱᱤᱛ ᱨᱮᱫᱚ ᱵᱟᱠᱚ ᱩᱫᱩᱜᱚᱜᱼᱟ, ᱦᱤᱡᱩᱜ ᱟᱠᱚ ᱱᱟᱦᱟᱜ᱾ ᱱᱤᱛᱚᱜ ᱱᱚᱰᱮ ᱤᱧ ᱫᱚ ᱮᱠᱞᱟ ᱜᱮ ᱦᱤᱱᱟᱹᱧ ᱛᱟᱵᱚᱱᱟ, ᱚᱱᱟᱛᱮ ᱦᱤᱨᱳᱭᱤᱱ ᱠᱚᱠᱚ ᱥᱮᱴᱮᱨ ᱞᱮᱱᱠᱷᱟᱱ ᱟᱯᱮ ᱦᱚᱸ ᱤᱧ ᱩᱫᱩᱜ ᱟᱯᱮᱭᱟ᱾ ᱟᱨᱦᱚᱸ ᱞᱟᱭᱤᱵᱷ ᱨᱮᱧ ᱦᱤᱡᱩᱜᱼᱟ ᱱᱟᱦᱟᱜ, ᱴᱷᱤᱠ ᱜᱮᱭᱟ? ᱟᱫᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱦᱤᱨᱳ ᱦᱤᱨᱳᱭᱤᱱ ᱥᱟᱱᱟᱢᱤᱧ ᱩᱫᱩᱜ ᱟᱯᱮᱭᱟ᱾ ᱟᱹᱰᱤ ᱡᱳᱨ ᱜᱚᱨᱚᱢ ᱠᱟᱱᱟ, ᱚᱱᱟ ᱤᱭᱟᱹᱛᱮ ᱛᱷᱚᱲᱟ ᱵᱟᱦᱨᱮ ᱥᱮᱫ ᱤᱧ ᱩᱰᱩᱠ ᱞᱮᱱ ᱛᱟᱵᱚᱱ ᱜᱮ᱾ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱸᱰᱮ ᱫᱚ ᱛᱷᱚᱲᱟ ᱦᱚᱭ ᱦᱤᱡᱩᱜ ᱠᱟᱱᱟ ᱢᱚᱡᱽ ᱜᱮ᱾ ᱱᱚᱜᱼᱚᱭ ᱱᱚᱛᱮ ᱠᱚᱦᱚᱸᱰᱟ ᱥᱚᱵᱽᱡᱤ ᱞᱟᱜᱟᱣ ᱠᱟᱱᱟ᱾ ᱱᱚᱜᱼᱚᱭ ᱱᱚᱛᱮ ᱫᱚ ᱠᱚᱦᱚᱸᱰᱟ ᱠᱚᱧ ᱨᱚᱦᱚᱭ ᱠᱟᱫᱟ᱾ ᱱᱚᱰᱮ ᱦᱟᱸᱜ ᱡᱚ ᱞᱮᱱ ᱠᱷᱟᱡ ᱥᱟᱱᱟᱢ ᱦᱚᱲᱤᱧ ᱡᱚᱢ ᱦᱚᱪᱚ ᱯᱮᱭᱟ, ᱟᱨ ᱵᱟᱝ ᱡᱚ ᱞᱮᱱ ᱠᱷᱟᱱ ᱫᱚ ᱮᱠᱮᱱ ᱟᱲᱟᱜ ᱡᱚᱢ ᱛᱮᱜᱮ ᱥᱚᱱᱛᱩᱥᱴᱤ ᱦᱩᱭᱩᱜᱼᱟ᱾ ᱱᱤᱛᱚᱜ ᱛᱮᱦᱮᱧ ᱫᱚ ᱥᱩᱴᱤᱝ ᱦᱩᱭᱩᱜᱼᱟ ᱱᱟᱦᱟᱜ ᱥᱚᱨᱴ ᱯᱷᱤᱞᱢ ᱠᱤᱪᱷᱩ ᱜᱷᱟᱹᱲᱤᱡ ᱠᱷᱟᱱ, ᱟᱨ ᱚᱱᱟ ᱫᱚ 2-3 ᱫᱤᱱ ᱵᱟᱫᱽ ᱠᱷᱟᱡ ᱜᱮ ᱰᱟᱱᱥᱟᱨ ᱨᱤᱭᱟ ᱠᱳᱞ ᱤᱭᱩᱴᱩᱵᱽ ᱪᱮᱱᱮᱞ ᱨᱮ ᱟᱨ ᱢᱟᱱᱣᱟ ᱡᱩᱰᱟᱹᱥᱤ ᱨᱮᱦᱚᱸ ᱟᱯᱞᱳᱰᱚᱜᱼᱟ ᱦᱟᱸᱜ᱾ ᱟᱫᱚ ᱪᱮᱱᱮᱞ ᱠᱚ ᱡᱩᱫᱤ ᱡᱟᱦᱟᱸᱭ ᱵᱟᱯᱮ ᱥᱟᱵᱥᱠᱨᱟᱭᱤᱵ ᱠᱟᱜ ᱛᱟᱵᱚᱱ ᱠᱷᱟᱡ, ᱥᱟᱵᱥᱠᱨᱟᱭᱤᱵ ᱛᱟᱵᱚᱱ ᱯᱮ᱾ ᱪᱮᱫᱟᱜ ᱥᱮ ᱥᱟᱵᱥᱠᱨᱟᱭᱤᱵ ᱨᱮᱫᱚ ᱯᱚᱭᱥᱟ ᱫᱚ ᱵᱟᱝ ᱞᱟᱜᱟᱜ ᱠᱟᱱᱟ᱾ ᱟᱨ ᱟᱞᱮ ᱠᱚ ᱜᱚᱲᱚ ᱟᱞᱮ ᱯᱮ, ᱡᱮᱢᱚᱱ ᱟᱞᱮ ᱢᱚᱡᱽ ᱢᱚᱡᱽ ᱥᱚᱨᱴ ᱯᱷᱤᱞᱢ ᱠᱚᱞᱮ ᱟᱹᱜᱩ ᱫᱟᱲᱮᱭᱟᱜ᱾ ᱵᱟᱦᱨᱮ ᱞᱳᱠᱮᱥᱚᱱ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱱᱚᱰᱮ ᱜᱮ ᱛᱟᱦᱮᱱ ᱦᱩᱭᱩᱜ ᱠᱟᱱᱟ᱾ ᱫᱚᱢᱫᱟᱨ ᱧᱚᱜ ᱥᱚᱨᱴ ᱯᱷᱤᱞᱢ ᱦᱤᱡᱩᱜᱼᱟ ᱦᱟᱸᱜ ᱱᱤᱭᱟᱹ ᱫᱚᱢ ᱫᱚ ᱯᱟᱥᱮᱡ᱾ ᱟᱨ ᱜᱟᱱᱟ ᱠᱚᱦᱚᱸ ᱨᱮᱠᱚᱨᱰᱤᱝ ᱠᱚᱫᱚ ᱦᱩᱭ ᱠᱟᱱ ᱜᱮᱭᱟ, ᱢᱮᱱᱠᱷᱟᱱ ᱥᱴᱩᱰᱤᱭᱳ ᱵᱟᱞᱟ ᱵᱮᱥᱛᱮ ᱩᱥᱟᱹᱨᱟ ᱩᱥᱟᱹᱨᱟ ᱵᱟᱠᱚ ᱮᱢᱚᱜ ᱠᱟᱱᱟ, ᱚᱱᱟᱛᱮ ᱜᱟᱱᱟ ᱠᱚᱫᱚ ᱵᱟᱝ ᱦᱤᱡᱩᱜ ᱠᱟᱱᱟ᱾ ᱡᱟᱦᱟᱸᱭ ᱠᱚ ᱟᱨ ᱡᱟᱦᱟᱱᱟᱜ ᱵᱟᱰᱟᱭ ᱡᱩᱫᱤ ᱡᱟᱹᱨᱩᱲ ᱢᱮᱱᱟᱜ ᱠᱷᱟᱱ ᱯᱮ ᱠᱚᱢᱮᱱᱴ ᱠᱟᱛᱮ ᱯᱮ ᱠᱩᱞᱤ ᱫᱟᱲᱮᱭᱟᱜᱼᱟ᱾ ᱥᱚᱨᱴ ᱯᱷᱤᱞᱢ ᱠᱚᱨᱮ ᱥᱟᱯᱳᱨᱴ ᱮᱢᱚᱜ ᱛᱟᱵᱚᱱ ᱯᱮ, ᱡᱮᱢᱚᱱ ᱟᱯᱮᱭᱟᱜ ᱥᱟᱯᱳᱨᱴ ᱛᱮ ᱟᱞᱮᱭᱟᱜ ᱦᱤᱢᱢᱚᱛ ᱦᱚᱥᱞᱟ ᱫᱟᱲᱮ ᱞᱮ ᱧᱟᱢ ᱟᱨ ᱢᱚᱡᱽ ᱢᱚᱡᱽ ᱯᱷᱤᱞᱢ ᱠᱚᱞᱮ ᱵᱮᱱᱟᱣ ᱫᱟᱲᱮᱭᱟᱜ ᱟᱨ ᱟᱯᱮ ᱞᱮ ᱢᱚᱱᱳᱨᱚᱧᱡᱚᱱ ᱦᱚᱪᱚ ᱯᱮ᱾ ᱚᱢᱤᱛ ᱢᱟᱨᱟᱱᱰᱤ, ᱟᱹᱰᱤ ᱟᱹᱰᱤ ᱥᱟᱨᱦᱟᱣ, ᱠᱚᱢᱮᱱᱴ ᱠᱮᱫᱟᱢ᱾ ᱚᱠᱟ ᱠᱷᱚᱱ ᱪᱚ ᱢᱮᱱᱟᱢ? ᱚᱢᱚᱨᱡᱤᱛ ᱢᱟᱨᱟᱱᱰᱤ, ᱴᱷᱤᱠ᱾ ᱱᱤᱛᱚᱜ ᱢᱳᱥᱚᱢ ᱫᱚ ᱩᱱᱟᱹᱜ ᱢᱚᱡᱽ ᱫᱚ ᱵᱟᱹᱱᱩᱜᱼᱟ ᱟᱨ ᱩᱱᱟᱹᱜ ᱵᱟᱹᱲᱤᱡ ᱦᱚᱸ ᱵᱟᱹᱱᱩᱜᱼᱟ᱾ ᱚᱱᱟᱛᱮ ᱥᱩᱴᱤᱝ ᱠᱚᱫᱚ ᱱᱟᱦᱟᱜ ᱦᱩᱭᱩᱜ ᱜᱮᱭᱟ ᱵᱮᱥ ᱛᱮᱜᱮ, ᱫᱟᱜ ᱵᱟᱝ ᱦᱮᱡ ᱞᱮᱱᱠᱷᱟᱱ, ᱟᱨ ᱯᱟᱥᱮᱡ ᱵᱟᱝ ᱦᱤᱡᱩᱜᱼᱟ᱾ ᱟᱨ ᱦᱤᱡᱩᱜ ᱨᱮᱦᱚᱸ ᱛᱮᱦᱮᱧ ᱫᱚ ᱥᱩᱴᱤᱝ ᱫᱚ ᱦᱩᱭᱩᱜ ᱜᱮᱭᱟ, ᱵᱟᱦᱨᱮ ᱞᱳᱠᱮᱥᱚᱱ ᱨᱮ ᱦᱩᱭᱩᱜ, ᱪᱟᱦᱮ ᱚᱲᱟᱜ ᱥᱮᱫ ᱨᱮ ᱦᱩᱭᱩᱜ, ᱡᱟᱦᱟᱸ ᱨᱮᱜᱮ ᱦᱩᱭᱩᱜᱼᱟ, ᱦᱩᱭᱩᱜᱼᱟ᱾ ᱪᱮᱫᱟᱜ ᱥᱮ ᱵᱟᱝ ᱥᱩᱴᱤᱝ ᱞᱮᱱᱠᱷᱟᱱ ᱵᱷᱤᱰᱤᱭᱳ ᱫᱚ ᱪᱤᱠᱟᱹᱛᱮ ᱰᱟᱞᱟᱜᱼᱟ ᱪᱮᱱᱮᱞ ᱨᱮᱫᱚ? ᱥᱩᱴᱤᱝ, ᱮᱰᱤᱴᱤᱝ, ᱟᱯᱞᱳᱰ, ᱯᱟᱵᱽᱞᱤᱥ, ᱱᱚᱣᱟ ᱠᱚᱜᱮ ᱟᱞᱮᱭᱟᱜ ᱠᱟᱹᱢᱤ ᱠᱚᱢᱟ᱾ ᱚᱱᱟᱛᱮ ᱚᱱᱟ ᱠᱚᱫᱚ ᱠᱟᱹᱢᱤ ᱛᱮᱜᱮ ᱦᱩᱭᱩᱜᱼᱟ᱾ ᱦᱚᱭ ᱪᱟᱦᱮ ᱫᱟᱜᱽ, ᱪᱟᱦᱮ ᱨᱤᱢᱤᱞ, ᱪᱟᱦᱮ ᱥᱤᱛᱩᱝ, ᱡᱟᱦᱟᱸ ᱛᱤᱱ ᱨᱮᱜᱮ ᱚᱱᱟ ᱫᱚ ᱠᱟᱹᱢᱤ ᱛᱮᱜᱮ ᱦᱩᱭᱩᱜᱼᱟ᱾ ᱟᱨ ᱥᱳᱥᱟᱞ ᱢᱤᱰᱤᱭᱟ ᱢᱟᱫᱽᱫᱷᱚᱢ ᱛᱮ ᱟᱵᱚ ᱫᱚ ᱟᱹᱰᱤ ᱥᱟᱺᱜᱤᱧ ᱥᱟᱺᱜᱤᱧ ᱫᱷᱟᱹᱨᱤᱡ ᱵᱚᱱ ᱯᱳᱸᱣᱪᱷᱟᱣ ᱫᱟᱲᱮᱭᱟᱜ ᱠᱟᱱᱟ᱾ ᱟᱹᱰᱤ ᱥᱟᱺᱜᱤᱧ ᱨᱮᱱ ᱦᱚᱲ ᱠᱚ ᱥᱟᱞᱟᱜ ᱩᱯᱨᱩᱢ ᱛᱟᱦᱮᱱ ᱠᱟᱱ ᱛᱟᱵᱚᱱᱟ᱾ ᱟᱨ ᱥᱚᱨᱴ ᱯᱷᱤᱞᱢ ᱢᱟᱫᱽᱫᱷᱚᱢ ᱛᱮ ᱟᱵᱚ ᱜᱷᱟᱨᱚᱸᱡᱽ ᱨᱮ ᱥᱮ ᱥᱚᱢᱟᱡᱽ ᱨᱮ ᱵᱮᱥ ᱵᱮᱥ ᱥᱤᱠᱷᱟᱹᱣᱱᱟ ᱵᱚᱱ ᱮᱢ ᱫᱟᱲᱮᱭᱟᱠᱚ ᱠᱟᱱᱟ᱾ ᱟᱫᱚ ᱥᱚᱨᱴ ᱯᱷᱤᱞᱢ ᱠᱚᱨᱮ ᱡᱟᱦᱟᱸ ᱵᱟᱹᱲᱤᱡᱟᱜ ᱠᱚ ᱛᱟᱦᱮᱱ, ᱚᱱᱟ ᱠᱚᱫᱚ ᱤᱜᱱᱳᱨ ᱛᱟᱵᱚᱱ ᱯᱮ, ᱚᱱᱟ ᱠᱚᱫᱚ ᱫᱷᱮᱭᱟᱱ ᱟᱞᱚᱯᱮ ᱮᱢᱟᱣᱟᱜᱼᱟ, ᱠᱷᱟᱹᱞᱤ ᱚᱱᱟ ᱫᱚ ᱢᱚᱱᱳᱨᱚᱧᱡᱚᱱ ᱞᱟᱹᱜᱤᱫ ᱧᱮᱞ ᱛᱟᱵᱚᱱ ᱯᱮ᱾ ᱟᱨ ᱡᱟᱦᱟᱸᱴᱟᱜ ᱵᱮᱥᱟᱜ ᱠᱟᱱᱟ, ᱵᱷᱟᱜᱮᱭᱟᱜ ᱠᱟᱱᱟ, ᱚᱱᱟ ᱫᱚ ᱜᱷᱟᱨᱚᱸᱡᱽ ᱨᱮ ᱥᱮ ᱯᱚᱨᱤᱵᱟᱨ ᱨᱮ ᱥᱮ ᱥᱚᱢᱟᱡᱽ ᱨᱮ ᱩᱯᱭᱳᱜᱽ ᱛᱟᱵᱚᱱ ᱯᱮ᱾ ᱪᱮᱫᱟᱜ ᱥᱮ ᱦᱟᱨ ᱯᱷᱤᱞᱢ ᱨᱮ, ᱦᱤᱱᱫᱤ ᱦᱳ, ᱥᱟᱱᱛᱟᱞᱤ ᱦᱳ, ᱡᱟᱦᱟᱱᱟᱜ ᱨᱮᱜᱮ ᱵᱮᱥ ᱵᱟᱹᱲᱤᱡ ᱫᱚ ᱛᱟᱦᱮᱱᱟ᱾ ᱟᱨ ᱵᱮᱥ ᱵᱟᱹᱲᱤᱡ ᱵᱟᱝ ᱛᱟᱦᱮᱱ ᱠᱷᱟᱡ, ᱮᱠᱮᱱ ᱵᱮᱥᱟᱜ ᱢᱚᱛᱚ ᱜᱮ ᱛᱟᱦᱮᱱ ᱠᱷᱟᱡ, ᱚᱱᱟ ᱛᱮᱦᱚᱸ ᱢᱚᱡᱽ ᱵᱟᱝ ᱵᱩᱡᱷᱟᱹᱜᱼᱟ ᱧᱮᱞ ᱨᱮ᱾ ᱟᱨ ᱵᱟᱹᱲᱤᱡ ᱢᱚᱛᱚ ᱛᱟᱦᱮᱱ ᱠᱷᱟᱡ, ᱚᱱᱟ ᱢᱚᱛᱚ ᱟᱨᱜᱮ ᱵᱟᱹᱲᱤᱡ ᱜᱮ, ᱚᱱᱟ ᱢᱚᱛᱚ ᱵᱟᱝ ᱡᱟᱹᱨᱩᱲ᱾ ᱚᱱᱟ ᱤᱭᱟᱹᱛᱮ ᱞᱟᱹᱴᱩ ᱯᱷᱤᱞᱢ ᱦᱳ, ᱥᱚᱨᱴ ᱯᱷᱤᱞᱢ ᱦᱳ, ᱢᱟᱱᱮ ᱵᱮᱥ ᱟᱨ ᱵᱟᱹᱲᱤᱡ ᱵᱟᱱᱟᱨ ᱛᱟᱦᱮᱱ ᱜᱮᱭᱟ᱾ ᱵᱮᱥ ᱵᱟᱹᱲᱤᱡ ᱱᱩᱠᱤᱱ ᱵᱟᱱᱟᱨ ᱵᱚᱭᱦᱟ ᱠᱟᱱᱟ ᱠᱤᱱ, ᱚᱱᱟᱛᱮ ᱱᱚᱣᱟ ᱫᱚ ᱛᱟᱦᱮᱱ ᱜᱮᱭᱟ᱾ ᱟᱨ ᱱᱚᱝᱠᱟᱛᱮ ᱵᱮᱥ ᱵᱟᱹᱲᱤᱡ ᱛᱟᱦᱮᱱᱟ, ᱛᱚᱵᱮ ᱜᱮ ᱯᱷᱤᱞᱢ ᱥᱚᱴᱷᱤᱠ ᱦᱩᱭᱩᱜᱼᱟ, ᱢᱚᱡᱽ ᱦᱩᱭᱩᱜᱼᱟ᱾ ᱟᱨ ᱫᱩᱱᱤᱭᱟᱹ ᱨᱮᱱ ᱦᱚᱲ ᱨᱟᱹᱥᱠᱟᱹ ᱠᱚ ᱟᱴᱠᱟᱨ ᱫᱟᱲᱮᱭᱟᱜᱼᱟ᱾ ᱟᱨ ᱵᱟᱠᱷᱟᱡ ᱫᱚ ᱮᱠᱮᱱ ᱢᱤᱫ ᱛᱚᱨᱯᱷᱟ ᱛᱟᱦᱮᱱ ᱠᱷᱟᱱ ᱫᱚ ᱢᱚᱡᱽ ᱵᱟᱝ ᱵᱩᱡᱷᱟᱹᱜᱼᱟ, ᱧᱮᱞ ᱨᱮᱦᱚᱸ ᱵᱟᱹᱲᱤᱡ ᱜᱮ ᱵᱩᱡᱷᱟᱹᱜᱼᱟ᱾ ᱟᱫᱚ ᱱᱚᱝᱠᱟ ᱞᱮᱠᱟᱛᱮ ᱯᱷᱤᱞᱢ ᱫᱚ ᱚᱱᱟᱛᱮ ᱵᱮᱥ ᱵᱟᱹᱲᱤᱡ ᱵᱟᱱᱟᱨ ᱜᱮ ᱛᱟᱦᱮᱱᱟ᱾ ᱯᱷᱤᱞᱢ ᱠᱚ ᱟᱭᱢᱟ ᱞᱮᱠᱟᱱᱟᱜ ᱵᱮᱱᱟᱜ ᱠᱟᱱᱟ᱾ ᱟᱫᱚ ᱟᱯᱮ ᱧᱮᱧᱮᱞᱤᱭᱟᱹ ᱠᱚ ᱡᱩᱫᱤ ᱪᱮᱫ ᱞᱮᱠᱟᱱ ᱯᱷᱤᱞᱢ ᱧᱮᱧᱮᱞ ᱥᱟᱱᱟᱭᱮᱫ ᱯᱮᱭᱟ, ᱟᱯᱮ ᱠᱚᱢᱮᱱᱴ ᱛᱟᱞᱟ ᱛᱮᱯᱮ ᱞᱟᱹᱭ ᱫᱟᱲᱮᱭᱟᱞᱮᱭᱟ᱾ ᱟᱞᱮᱭᱟᱜ ᱯᱷᱤᱞᱢ ᱠᱚᱨᱮ ᱠᱚᱢᱮᱱᱴ ᱛᱟᱵᱚᱱ ᱯᱮ᱾ ᱱᱚᱣᱟ ᱫᱩᱱᱤᱭᱟᱹ ᱨᱮ ᱪᱮᱫ ᱞᱮᱠᱟ ᱪᱟᱞᱟᱜ ᱠᱟᱱᱟ, ᱪᱮᱫ ᱞᱮᱠᱟ ᱨᱤᱛᱤ ᱨᱮᱣᱟᱡᱽ ᱦᱩᱭᱩᱜ ᱠᱟᱱᱟ, ᱟᱵᱚᱣᱟᱜ ᱥᱚᱢᱟᱡᱽ ᱨᱮ ᱪᱮᱫ ᱞᱮᱠᱟᱱᱟᱜ ᱵᱮᱥ ᱵᱟᱹᱲᱤᱡ ᱢᱮᱱᱟᱜᱼᱟ, ᱚᱱᱟ ᱠᱚ ᱩᱫᱩᱜ ᱥᱚᱫᱚᱨ ᱫᱟᱵᱚᱱ ᱯᱷᱤᱞᱢ ᱢᱟᱫᱽᱫᱷᱚᱢ ᱛᱮ᱾ ᱯᱷᱤᱞᱢ ᱢᱟᱫᱽᱫᱷᱚᱢ ᱛᱮᱫᱚ ᱟᱹᱰᱤᱜᱟᱱ ᱡᱤᱱᱤᱥ ᱠᱚ ᱡᱟᱦᱟᱸ ᱫᱚ ᱟᱵᱚᱣᱟᱜ ᱟᱫᱚᱜ ᱠᱟᱱ ᱠᱟᱞᱪᱟᱨ, ᱥᱚᱝᱥᱠᱨᱤᱛᱤ, ᱟᱵᱚᱣᱟᱜ ᱟᱹᱨᱤᱪᱟᱹᱞᱤ, ᱞᱟᱭᱼᱞᱟᱠᱪᱟᱨ, ᱚᱱᱟ ᱠᱚᱦᱚᱸ ᱡᱚᱜᱟᱣ ᱨᱮᱭᱟᱜ ᱞᱮ ᱠᱩᱨᱩᱢᱩᱴᱩᱭᱮᱫᱟ, ᱡᱚᱜᱟᱣ ᱟᱵᱚᱱ ᱡᱚᱛᱚ ᱦᱚᱲ ᱠᱚᱛᱮ ᱜᱮ᱾ ᱚᱱᱟᱛᱮ ᱵᱷᱤᱰᱤᱭᱳ ᱨᱮ ᱥᱟᱯᱳᱨᱴ ᱛᱟᱵᱚᱱ ᱯᱮ, ᱜᱚᱲᱚᱜ ᱛᱟᱵᱚᱱ ᱯᱮ, ᱟᱨ ᱱᱚᱝᱠᱟᱛᱮ ᱟᱵᱚᱣᱟᱜ ᱥᱚᱢᱟᱡᱽ, ᱟᱵᱚᱣᱟᱜ ᱜᱷᱟᱨᱚᱸᱡᱽ ᱥᱟᱱᱟᱢ ᱢᱚᱡᱽ ᱛᱟᱦᱮᱱ ᱛᱟᱵᱚᱱ ᱢᱟ᱾ ᱱᱮᱛᱟᱨ ᱟᱵᱚ ᱵᱚᱱ ᱧᱮᱞ ᱮᱫᱟ ᱵᱟᱯᱞᱟ ᱵᱤᱦᱟᱹ ᱨᱮ ᱟᱵᱚᱣᱟᱜ ᱡᱟᱦᱟᱸ ᱛᱩᱢᱫᱟᱜ ᱴᱟᱢᱟᱠ ᱛᱮ ᱮᱱᱮᱡ ᱥᱮᱨᱮᱧ, ᱚᱱᱟ ᱫᱚ ᱵᱚᱦᱩᱛ ᱠᱚᱢ ᱟᱠᱟᱱ ᱛᱟᱵᱚᱱᱟ᱾ ᱮᱠᱮᱱ ᱞᱟᱹᱴᱩ ᱞᱟᱹᱴᱩ ᱰᱤᱡᱮ ᱵᱚᱠᱥ ᱥᱟᱢᱟᱝ ᱨᱮ ᱮᱱᱮᱡ ᱥᱮᱨᱮᱧ ᱦᱩᱭᱩᱜ ᱠᱟᱱᱟ᱾ ᱟᱫᱚ ᱱᱚᱣᱟ ᱫᱚ ᱢᱤᱫ ᱞᱮᱠᱟ ᱛᱮᱫᱚ ᱵᱚᱱ ᱧᱮᱞ ᱞᱮᱠᱷᱟᱡ ᱱᱚᱣᱟ ᱫᱚ ᱢᱚᱡᱽ ᱫᱚ ᱵᱟᱝ ᱦᱩᱭᱩᱜ ᱠᱟᱱᱟ᱾ ᱟᱵᱚᱣᱟᱜ ᱡᱟᱦᱟᱸ ᱥᱚᱝᱥᱠᱨᱤᱛᱤ ᱢᱮᱱᱟᱜᱼᱟ, ᱡᱟᱦᱟᱸ ᱟᱹᱨᱤᱪᱟᱹᱞᱤ ᱦᱮᱱᱟᱜᱼᱟ, ᱚᱱᱟ ᱫᱚ ᱵᱟᱹᱭ ᱵᱟᱹᱭ ᱛᱮ ᱟᱫᱚᱜᱼᱟ᱾ ᱟᱨ ᱢᱤᱫ ᱫᱤᱱ ᱦᱤᱞᱳᱜ ᱟᱵᱚ ᱫᱚ ᱟᱵᱚᱣᱟᱜ ᱥᱚᱢᱟᱡᱽ, ᱟᱵᱚᱣᱟᱜ ᱨᱚᱲ, ᱦᱟᱥᱟ ᱵᱷᱟᱥᱟ ᱥᱟᱱᱟᱢ ᱵᱚᱱ ᱟᱫ ᱩᱛᱟᱹᱨᱟ᱾ ᱟᱫᱚ ᱚᱱᱟ ᱵᱟᱝ ᱟᱫ ᱞᱟᱹᱜᱤᱫ ᱛᱮᱜᱮ ᱟᱞᱮ ᱠᱚ ᱯᱷᱤᱞᱢ ᱠᱚᱞᱮ ᱵᱮᱱᱟᱣ ᱮᱫᱟ᱾ ᱟᱨ ᱱᱤᱛᱚᱜ ᱟᱵᱚ ᱯᱷᱤᱞᱢ ᱢᱟᱫᱽᱫᱷᱚᱢ ᱛᱮᱜᱮ ᱵᱚᱱ ᱧᱮᱞᱟ ᱟᱵᱚᱣᱟᱜ ᱦᱚᱨᱚᱜ ᱵᱟᱸᱫᱮ ᱥᱮ ᱯᱟᱹᱧᱪᱤ ᱯᱟᱨᱦᱟᱲ, ᱯᱟᱹᱧᱪᱤ ᱫᱷᱩᱛᱤ ᱠᱚ ᱢᱮᱛᱟᱜ ᱠᱟᱱ, ᱚᱱᱟ ᱥᱟᱱᱟᱢ ᱦᱚᱲ ᱴᱷᱮᱡ ᱢᱮᱱᱟᱜᱼᱟ᱾ ᱟᱨ ᱵᱟᱠᱷᱟᱡ ᱚᱱᱟ ᱦᱚᱸ ᱟᱫ ᱩᱛᱟᱹᱨ ᱞᱮᱱᱟ᱾ ᱚᱱᱠᱟᱜᱮ ᱠᱤᱪᱷᱩ ᱡᱤᱱᱤᱥ ᱢᱮᱱᱟᱜᱼᱟ ᱡᱟᱦᱟᱸ ᱫᱚ ᱯᱷᱤᱞᱢ ᱢᱟᱫᱽᱫᱷᱚᱢ ᱛᱮ ᱟᱵᱚᱣᱟᱜ ᱥᱚᱢᱟᱡᱽ ᱨᱮᱭᱟᱜ ᱡᱤᱱᱤᱥ ᱠᱚ ᱛᱟᱦᱮᱱᱚᱜ ᱠᱟᱱᱟ, ᱨᱩᱠᱷᱤᱭᱟᱹ ᱛᱟᱦᱮᱱ ᱠᱟᱱᱟ, ᱡᱚᱜᱟᱲ ᱛᱟᱦᱮᱱ ᱠᱟᱱᱟ ᱟᱨ ᱵᱟᱝ ᱟᱫᱚᱜ ᱠᱟᱱᱟ᱾ ᱱᱤᱛᱚᱜ ᱟᱵᱚᱣᱟᱜ ᱵᱷᱟᱥᱟ, ᱟᱵᱚᱣᱟᱜ ᱵᱷᱟᱥᱟ ᱦᱚᱸ ᱯᱷᱤᱞᱢ ᱢᱟᱫᱽᱫᱷᱚᱢ ᱛᱮ ᱛᱟᱦᱮᱱᱟ, ᱟᱨ ᱵᱟᱝᱠᱷᱟᱱ ᱫᱚ ᱟᱵᱚ ᱵᱚᱱ ᱧᱮᱞ ᱮᱫᱟ, ᱟᱵᱚᱨᱮᱱ ᱜᱤᱫᱽᱨᱟᱹ ᱠᱚᱦᱚᱸ ᱵᱚᱱ ᱧᱮᱞᱮᱫ ᱠᱚᱣᱟ, ᱦᱤᱱᱫᱤ ᱤᱝᱞᱤᱥ ᱛᱮᱜᱮ ᱠᱚ ᱨᱚᱯᱚᱲᱟ ᱠᱚ, ᱜᱟᱞᱢᱟᱨᱟᱜ ᱟᱠᱚ᱾ ᱚᱱᱟ ᱤᱭᱟᱹᱛᱮ ᱟᱵᱚᱣᱟᱜ ᱵᱷᱟᱥᱟ ᱨᱮᱦᱚᱸ ᱟᱹᱰᱤ ᱢᱩᱥᱠᱤᱞ ᱦᱩᱭ ᱫᱟᱲᱮᱭᱟᱜᱼᱟ᱾ ᱚᱱᱟᱛᱮ ᱡᱟᱹᱥᱛᱤ ᱮᱴᱟᱜ ᱵᱷᱟᱥᱟ ᱫᱚ ᱩᱱᱟᱹᱜ ᱵᱟᱵᱚᱱ ᱫᱩᱞᱟᱹᱲ ᱢᱟ, ᱟᱯᱱᱟᱨᱟᱜ ᱵᱷᱟᱥᱟ, ᱟᱯᱱᱟᱨᱟᱜ ᱦᱚᱨᱚᱜ ᱵᱟᱸᱫᱮ ᱥᱮᱫ ᱡᱟᱫᱟ ᱫᱷᱮᱭᱟᱱ ᱵᱚᱱ ᱮᱢᱟᱣᱟᱜ ᱢᱟ, ᱟᱨ ᱵᱟᱝᱠᱷᱟᱱ ᱟᱵᱚ ᱫᱚᱵᱚᱱ ᱟᱫ ᱩᱛᱟᱹᱨᱚᱜᱼᱟ᱾ ᱟᱨ ᱟᱵᱚᱨᱮᱱ ᱡᱟᱦᱟᱸᱭ ᱵᱷᱟᱨᱚᱛ ᱥᱚᱨᱠᱟᱨ ᱠᱟᱱᱟᱭ, ᱢᱳᱫᱤ ᱥᱚᱨᱠᱟᱨ ᱱᱤᱛᱚᱜ ᱢᱮᱱᱟᱭ, ᱱᱩᱭ ᱢᱟᱛᱚ ᱟᱵᱚ ᱮᱠᱟᱞ ᱛᱮᱜᱮ ᱵᱟᱭ ᱠᱩᱥᱤᱭᱟᱵᱚᱱ ᱠᱟᱱ, ᱟᱵᱚᱣᱟᱜ ᱟᱹᱨᱤᱪᱟᱹᱞᱤ, ᱟᱵᱚᱣᱟᱜ ᱟᱨᱟᱠᱪᱷᱟᱱ ᱪᱮᱫ ᱜᱮ ᱵᱟᱭ ᱠᱩᱥᱤᱭᱟᱜ ᱠᱟᱱᱟ᱾ ᱚᱱᱟ ᱤᱭᱟᱹᱛᱮ ᱟᱵᱚ ᱥᱟᱱᱟᱢ ᱦᱚᱲ ᱟᱵᱚᱣᱟᱜ ᱵᱷᱟᱥᱟ, ᱟᱵᱚᱣᱟᱜ ᱦᱚᱨᱚᱜ ᱵᱟᱸᱫᱮ ᱛᱮ ᱵᱟᱵᱚᱱ ᱞᱟᱡᱟᱜ ᱢᱟ᱾ ᱥᱟᱨᱵᱚᱡᱚᱱᱤᱠ ᱡᱟᱭᱜᱟ ᱨᱮ ᱟᱵᱚ ᱵᱚᱱ ᱦᱚᱨᱚᱜ ᱵᱟᱸᱫᱮ ᱠᱟᱛᱮ ᱵᱚᱱ ᱪᱟᱞᱟᱣ ᱫᱟᱲᱮᱭᱟᱜ ᱢᱟ ᱟᱨ ᱦᱚᱲ ᱥᱟᱢᱟᱝ ᱨᱮᱵᱚᱱ ᱛᱟᱦᱮᱸ ᱫᱟᱲᱮᱭᱟᱜ ᱢᱟ᱾ ᱟᱨ ᱵᱟᱝᱠᱷᱟᱱ ᱫᱚ ᱢᱤᱫ ᱫᱤᱱ ᱟᱵᱚ ᱦᱚᱸᱵᱚᱱ ᱟᱫ ᱩᱛᱟᱹᱨᱚᱜᱼᱟ᱾ ᱛᱚᱵᱮ ᱜᱟᱛᱮ ᱠᱚ, ᱛᱮᱦᱮᱧᱟᱜ ᱞᱟᱭᱤᱵᱷ ᱥᱮᱥᱚᱱ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱮᱯᱮ ᱞᱟᱹᱭ ᱛᱟᱵᱚᱱᱟ᱾ ᱟᱨ ᱤᱧ ᱠᱩᱨᱩᱢᱩᱴᱩᱭᱮᱫᱟ ᱟᱯᱮ ᱠᱚ ᱨᱟᱹᱥᱠᱟᱹ ᱦᱚᱪᱚ ᱯᱮ ᱞᱟᱹᱜᱤᱫ ᱞᱟᱭᱤᱵᱷ ᱨᱮ ᱦᱮᱡ ᱠᱟᱛᱮ᱾ ᱟᱨ ᱱᱚᱣᱟ ᱞᱟᱭᱤᱵᱷ ᱥᱴᱨᱤᱢ ᱵᱷᱤᱰᱤᱭᱳ ᱛᱮᱦᱚᱸ ᱟᱯᱮ ᱢᱚᱡᱽ ᱯᱮ ᱵᱩᱡᱷᱟᱹᱣᱟ ᱡᱮᱢᱚᱱ, ᱚᱱᱟ ᱛᱮᱜᱮ ᱞᱟᱭᱤᱵᱷ ᱨᱮᱫᱚᱧ ᱦᱤᱡᱩᱜ ᱛᱟᱦᱮᱱᱟ ᱡᱟᱦᱟᱸ ᱛᱤᱥ ᱡᱟᱦᱟᱸ ᱛᱤᱥ ᱨᱮ᱾ ᱟᱨ ᱱᱤᱛᱚᱜ ᱱᱟᱦᱟᱜ ᱟᱞᱮᱨᱮᱱ ᱠᱚ ᱦᱤᱡᱩᱜ ᱠᱟᱱᱟ, ᱟᱨᱴᱤᱥᱴ ᱠᱚ, ᱠᱮᱢᱮᱨᱟᱢᱮᱱ ᱠᱚ, ᱟᱨ ᱞᱮ ᱥᱩᱴᱤᱝᱟ ᱱᱟᱦᱟᱜ᱾ ᱟᱨ ᱩᱱ ᱜᱷᱟᱹᱲᱤᱡ ᱦᱚᱸ ᱵᱷᱤᱰᱤᱭᱳ ᱦᱩᱭᱩᱜ ᱠᱷᱟᱱ ᱢᱟ ᱴᱷᱤᱠ ᱜᱮ, ᱟᱨ ᱵᱟᱠᱷᱟᱡ ᱫᱚ ᱟᱯᱮᱧ ᱵᱟᱰᱟᱭ ᱦᱚᱪᱚ ᱯᱮᱭᱟ ᱦᱟᱸᱜ ᱱᱮᱠᱥᱴ ᱥᱚᱢᱚᱭ ᱨᱮ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱞᱟᱭᱤᱵᱷ ᱥᱮᱥᱚᱱ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱡᱚᱦᱟᱨ, ᱟᱨ ᱢᱟ ᱟᱯᱮ ᱢᱚᱡᱽ ᱱᱟᱯᱟᱭ ᱛᱮ ᱛᱟᱦᱮᱱ ᱛᱟᱵᱚᱱ ᱯᱮ᱾ ᱱᱚᱣᱟ ᱪᱟᱥ ᱫᱤᱱ ᱠᱚ ᱥᱮᱴᱮᱨ ᱠᱟᱱᱟ, ᱦᱩᱲᱩ ᱠᱚ ᱟᱯᱷᱚᱨ ᱛᱟᱵᱚᱱ ᱯᱮ, ᱟᱨ ᱱᱚᱝᱠᱟᱛᱮ ᱥᱟᱱᱟᱢ ᱠᱚ ᱟᱯᱟᱱ ᱟᱹᱯᱤᱱ ᱚᱲᱟᱜ ᱨᱮ, ᱟᱯᱟᱱ ᱟᱹᱯᱤᱱ ᱜᱷᱟᱨᱚᱸᱡᱽ ᱨᱮ, ᱟᱯᱟᱱ ᱟᱹᱯᱤᱱ ᱯᱚᱨᱤᱵᱟᱨ ᱨᱮ ᱢᱚᱡᱽ ᱱᱟᱯᱟᱭ ᱛᱮᱵᱚᱱ ᱛᱟᱦᱮᱱ ᱢᱟ, ᱟᱨ ᱚᱲᱟᱜ ᱨᱮ ᱵᱟᱵᱚᱱ ᱛᱟᱯᱟᱢ ᱡᱷᱚᱜᱽᱲᱟᱜ ᱢᱟ᱾ ᱟᱨ ᱛᱟᱯᱟᱢ ᱡᱷᱚᱜᱽᱲᱟ ᱦᱩᱭᱩᱜ ᱨᱮᱦᱚᱸ ᱚᱱᱟ ᱫᱚ ᱟᱯᱱᱟᱨ ᱟᱯᱱᱟᱨ ᱛᱮᱜᱮ ᱵᱚᱱ ᱥᱚᱞᱵᱷ ᱢᱟ᱾ ᱟᱫᱚ ᱡᱩᱨᱤᱯᱟᱹᱨᱤ ᱛᱟᱞᱟᱨᱮ ᱛᱟᱯᱟᱢ ᱡᱷᱟᱜᱽᱲᱟ ᱦᱩᱭᱩᱜ ᱛᱟᱦᱮᱱ ᱜᱮᱭᱟ, ᱢᱮᱱᱠᱷᱟᱱ ᱟᱯᱟᱱ ᱟᱹᱯᱤᱱ ᱨᱮ ᱦᱩᱫᱤᱥ ᱡᱟᱹᱨᱩᱲ ᱠᱟᱱᱟ ᱡᱮ ᱜᱷᱟᱨᱚᱸᱡᱽ ᱫᱚ ᱟᱯᱱᱟᱨᱟᱜ ᱠᱟᱱᱟ᱾ ᱴᱷᱤᱠ ᱜᱮᱭᱟ, ᱢᱟ ᱛᱚᱵᱮ ᱛᱮᱦᱮᱧᱟᱜ ᱱᱚᱣᱟ ᱞᱟᱭᱤᱵᱷ ᱥᱮᱥᱚᱱ ᱵᱷᱤᱰᱤᱭᱳ ᱨᱮᱫᱚ ᱤᱱᱠᱟ ᱜᱮᱵᱚᱱ ᱧᱟᱯᱟᱢᱚᱜ ᱠᱟᱱᱟ᱾ ᱟᱨᱦᱚᱸ ᱱᱮᱠᱥᱴ ᱥᱚᱢᱚᱭ ᱨᱮᱵᱚᱱ ᱧᱟᱯᱟᱢᱚᱜᱼᱟ᱾ ᱢᱟ ᱛᱚᱵᱮ, ᱵᱟᱭ ᱵᱟᱭ᱾ ᱢᱤᱫᱴᱮᱱ ᱠᱚᱞ ᱦᱮᱡ ᱠᱟᱱᱟ, ᱟᱹᱰᱤ ᱢᱩᱥᱠᱤᱞ, ᱱᱚᱣᱟᱧ ᱠᱟᱴᱟᱣ ᱞᱮᱜᱮ᱾ ᱦᱮᱸ, ᱯᱷᱳᱱ ᱛᱮ ᱰᱤᱥᱴᱟᱨᱵ ᱠᱤᱫᱤᱧᱟᱭ᱾ ᱢᱟ ᱛᱚᱵᱮᱧ ᱢᱩᱪᱟᱹᱫ ᱮᱫ ᱛᱟᱵᱚᱱᱟ ᱞᱟᱭᱤᱵᱷ ᱥᱮᱥᱚᱱ᱾ ᱵᱟᱭ ᱵᱟᱭ᱾